ᱟᱠᱟᱥᱵᱟᱱᱤ ᱯᱤᱮᱢ ᱦᱳᱥᱴᱮᱞ, ᱠᱷᱚᱵᱚᱨ ᱯᱟᱲᱦᱟᱣ ᱫᱚ ᱱᱩᱭ ᱫᱤᱥᱚᱢ ᱪᱚᱱᱫᱨᱚ ᱦᱩᱰᱜᱟᱹᱨ ᱢᱟᱹᱡᱷᱤ᱾ ᱳᱰᱤᱥᱟ ᱢᱩᱠᱷᱭᱚᱢᱚᱱᱛᱨᱤ ᱱᱚᱵᱤᱱ ᱯᱚᱴᱱᱟᱭᱚᱠ ᱨᱮᱸᱜᱮᱡ ᱚᱨᱮᱡ ᱦᱚᱲ ᱡᱚᱛᱚ ᱢᱟᱨᱥᱟᱞ ᱵᱟᱹᱛᱤ ᱡᱩᱞᱩ ᱜᱚᱫ ᱠᱚ ᱠᱷᱟᱹᱛᱤᱨ ᱛᱮ ᱛᱮᱦᱮᱧ ᱫᱷᱟᱹᱵᱤᱡ ᱛᱮ ᱥᱤᱠᱲᱤᱡ ᱫᱚ ᱨᱮᱸᱜᱮᱡ ᱛᱮ ᱢᱮᱱᱟᱜ ᱠᱚᱣᱟ᱾ ᱵᱷᱟᱨᱚᱛ ᱥᱚᱨᱠᱟᱨ ᱴᱷᱮᱱ ᱥᱤᱠᱲᱤᱡ ᱠᱚ ᱫᱟᱹᱵᱤ ᱟᱠᱟᱫ ᱡᱮ ᱵᱟᱝ ᱟᱞᱮ ᱦᱚᱸ ᱡᱟᱦᱟᱱᱟᱜ ᱠᱚᱭᱯᱷᱚᱛ ᱮᱢᱟᱞᱮᱢ ᱟᱨ ᱵᱟᱝᱠᱷᱟᱱ 500 ᱵᱷᱳᱞᱴᱮᱡᱽ ᱵᱚᱞ ᱠᱚᱞᱮ ᱛᱷᱟᱯᱟ ᱯᱚᱥᱟᱜᱟ ᱢᱮᱱᱛᱮ ᱠᱚ ᱫᱟᱹᱵᱤ ᱩᱛᱟᱹᱨ ᱟᱠᱟᱫᱼᱟ᱾ ᱵᱷᱟᱨᱚᱛ ᱥᱚᱨᱠᱟᱨ ᱢᱳᱫᱤ ᱦᱟᱲᱟᱢ ᱪᱟ ᱧᱩ ᱨᱮ ᱱᱤᱥᱟᱹ ᱜᱮᱭᱟ ᱢᱮᱱᱛᱮ ᱡᱷᱚᱛᱚ ᱦᱚᱲ ᱵᱚᱱ ᱵᱟᱲᱟᱭᱟ, ᱛᱚᱵᱮ ᱚᱠᱚᱭ ᱵᱩᱲᱦᱤᱭᱟᱜ ᱞᱚᱯᱚᱨ ᱵᱚᱰᱚᱡ ᱦᱟᱺᱰᱤ ᱧᱩ ᱛᱮ ᱵᱩᱞ ᱮᱱ ᱠᱷᱟᱹᱛᱤᱨ ᱯᱩᱭᱥᱟᱹ ᱫᱚ ᱡᱷᱚᱛᱚᱭ ᱵᱚᱫᱚᱞ ᱪᱟᱵᱟ ᱟᱠᱟᱫᱼᱟ᱾ ᱢᱳᱫᱤ ᱦᱟᱲᱟᱢᱮ ᱨᱟᱭ ᱠᱟᱜᱼᱟ ᱡᱮ ᱵᱟᱝᱟ ᱢᱤᱫᱴᱟᱝ ᱠᱷᱚᱱ ᱵᱟᱨᱭᱟ ᱫᱷᱟᱹᱵᱤᱡ ᱜᱤᱫᱽᱨᱟᱹ ᱞᱮᱠᱚ ᱠᱷᱟᱱ ᱠᱚᱲᱟ ᱫᱚᱠᱚ ᱴᱷᱚᱠᱟᱣ ᱦᱚᱪᱚ ᱠᱚᱣᱟ᱾ ᱱᱟᱦᱟᱜ ᱡᱩᱜᱽ ᱨᱮ ᱜᱚᱴᱟ ᱟᱹᱛᱩ ᱟᱹᱛᱩ ᱠᱚ ᱦᱟᱺᱰᱤ ᱯᱟᱹᱣᱨᱟᱹ ᱠᱮᱫ ᱠᱷᱟᱹᱛᱤᱨ ᱵᱟᱹᱫᱽ ᱨᱮ ᱦᱩᱲᱩ ᱮᱨ ᱠᱮᱫ ᱞᱮᱠᱟ ᱠᱚᱲᱟ ᱠᱩᱲᱤ ᱦᱟᱲᱟᱢ ᱵᱩᱲᱦᱤ ᱦᱟᱸᱰᱮ ᱱᱟᱰᱮ ᱠᱚ ᱜᱤᱛᱤᱡᱚᱜ ᱠᱟᱱᱛᱮ ᱩᱱᱠᱩ ᱫᱚ ᱡᱷᱚᱛᱚ ᱦᱟᱹᱨ ᱯᱩᱸᱡᱤ ᱠᱟᱛᱮ ᱤᱫᱤ ᱞᱮᱠᱚ ᱠᱷᱟᱱ ᱦᱟᱵᱲᱟ ᱯᱚᱞᱚ ᱯᱚᱜ ᱪᱚᱴ ᱠᱷᱚᱱ ᱜᱤᱰᱤ ᱠᱟᱠᱚ ᱠᱷᱟᱱ ᱱᱟᱯᱟᱭ ᱠᱚᱜᱼᱟ᱾ ᱵᱤᱥᱚᱭ ᱵᱞᱚᱠ ᱚᱱᱛᱚᱨᱜᱚᱛᱚ ᱦᱟᱭᱨᱳᱰ ᱪᱮᱛᱟᱱ ᱨᱮ ᱱᱮᱥ ᱦᱚᱸ 50 ᱴᱟᱠᱟ ᱪᱟᱸᱫᱟ ᱢᱤᱫᱴᱤᱡ ᱟᱱᱫᱷᱨᱚ ᱴᱚᱞᱟ ᱯᱟᱲᱟ ᱨᱟᱵᱚᱱᱯᱩᱨᱤ ᱡᱚ ᱵᱟᱭ ᱮᱢ ᱞᱮᱠᱷᱟᱱ ᱩᱱᱤ ᱠᱚᱲᱟ ᱠᱩᱲᱤ ᱛᱮᱠᱚ ᱫᱷᱩᱞᱟᱹᱭ ᱠᱟᱫᱮᱭᱟ᱾ ᱩᱱᱤ ᱰᱨᱟᱭᱵᱷᱟᱨ ᱨᱟᱹᱜᱤᱭᱮᱱ ᱠᱷᱟᱱ ᱜᱟᱹᱰᱤ ᱫᱚ ᱛᱤᱸᱜᱩ ᱠᱟᱜ ᱞᱟᱴᱷᱤ ᱛᱮᱨᱚ ᱠᱚᱨᱚ ᱠᱚ ᱞᱮᱛᱟᱲ ᱠᱤ ᱞᱮᱛᱟᱲ ᱛᱚᱝ ᱨᱮ ᱛᱟᱦᱮᱱᱟ ᱨᱟᱭᱨᱚᱝᱯᱩᱨ ᱵᱟᱡᱟᱨ ᱠᱷᱚᱱ ᱵᱟᱨᱤᱯᱚᱫᱟ ᱵᱟᱡᱟᱨ ᱫᱷᱟᱹᱵᱤᱡ᱾ 7 ᱫᱤᱱ ᱡᱟᱠ ᱵᱤᱪᱟᱹᱨ ᱠᱟᱛᱮ ᱦᱚᱸ ᱵᱟᱠᱚ ᱥᱟᱹᱱᱤ ᱫᱟᱲᱮ ᱟᱠᱟᱫ ᱠᱚᱣᱟ᱾ ᱢᱤᱫᱴᱮᱱ ᱨᱟᱺᱰᱤ ᱵᱩᱲᱦᱤ ᱥᱮᱱ ᱠᱟᱛᱮ ᱢᱤᱫ ᱫᱤᱱ ᱠᱷᱟᱱ ᱜᱮ ᱵᱤᱪᱟᱹᱨ ᱫᱚ ᱥᱟᱹᱱᱤ ᱟᱠᱟᱫ ᱛᱟᱠᱚᱣᱟ᱾ ᱟᱡᱟᱜ ᱥᱟᱹᱱᱤ ᱨᱟᱹᱥᱠᱟᱹ ᱟᱸᱡᱚᱢ ᱛᱮ ᱢᱤᱫᱴᱮᱱ ᱜᱟᱴᱟ ᱥᱟᱹᱲᱤ 50 ᱴᱟᱠᱟ ᱨᱮᱠᱚ ᱠᱤᱨᱤᱧ ᱜᱚᱫ ᱟᱠᱟᱫᱮᱭᱟ᱾ ᱵᱮᱝᱜᱚᱞ ᱢᱩᱠᱷᱭᱚᱢᱚᱱᱛᱨᱤ ᱢᱚᱢᱚᱛᱟ ᱵᱟᱱᱟᱨᱡᱤ ᱥᱤᱵᱤᱞ ᱰᱨᱮᱥ ᱯᱩᱞᱤᱥ ᱮ ᱟᱲᱟᱜ ᱟᱠᱟᱫ ᱠᱚ ᱠᱷᱟᱹᱛᱤᱨ ᱛᱮ ᱩᱲᱤᱥᱥᱟ ᱠᱚᱲᱟ ᱫᱚ ᱵᱮᱝᱜᱚᱞ ᱠᱩᱲᱤ ᱯᱚᱴᱟᱣ ᱠᱚ ᱵᱚᱛᱚᱨᱚᱜ ᱠᱟᱱᱟ᱾ ᱢᱚᱢᱚᱛᱟ ᱵᱟᱱᱟᱨᱡᱤ ᱵᱟᱞᱮ ᱵᱮᱠᱮᱨ ᱵᱮᱠᱮᱨ ᱜᱤᱫᱽᱨᱟᱹ ᱛᱟᱭ ᱟᱡ ᱦᱚᱧᱦᱟᱨ ᱛᱮᱫ ᱦᱟᱲᱟᱢ ᱵᱷᱩᱞᱟᱹᱣ ᱵᱟᱭ ᱜᱟᱱ ᱞᱮᱫ ᱠᱷᱟᱹᱛᱤᱨ ᱦᱟᱱᱟ ᱱᱚᱣᱟ ᱪᱮᱫ ᱠᱚᱪᱚ ᱟᱹᱲᱛᱤ ᱵᱟᱹᱲᱛᱤ ᱮᱜᱮᱨ ᱟᱠᱟᱫᱮᱭᱟ᱾ ᱦᱚᱧᱦᱟᱨ ᱛᱮᱫ ᱦᱟᱲᱟᱢ ᱩᱥᱟᱹᱫ ᱠᱟᱛᱮ ᱵᱟᱸᱫᱤ ᱞᱟᱛᱟᱨ ᱨᱮ ᱜᱤᱛᱤᱡ ᱞᱮᱱᱟ᱾ ᱢᱚᱢᱚᱛᱟ ᱵᱟᱱᱟᱨᱡᱤ ᱦᱩ ᱦᱮᱰᱮᱡ ᱡᱚ ᱵᱚᱥᱮ ᱨᱮ ᱞᱮᱵᱮᱫ ᱧᱟᱢ ᱠᱮᱫᱮ ᱠᱷᱟᱱᱮ ᱞᱚᱦᱚᱢ ᱩᱛᱟᱹᱨ ᱟᱠᱟᱱᱟ᱾ ᱟᱡᱟᱜ ᱵᱷᱟᱸᱰᱟᱱ ᱫᱤᱱ ᱱᱮᱰᱟ ᱜᱚᱴᱟ ᱟᱠᱟᱫ ᱱᱚᱜᱼᱚᱭ ᱢᱟᱲᱟᱝ ᱨᱮ ᱦᱤᱡᱩᱜ ᱠᱟᱱ ᱤᱞᱮᱠᱥᱚᱱ ᱫᱤᱱ ᱨᱮ ᱜᱚᱴᱟ ᱟᱹᱛᱩ ᱟᱹᱛᱩ ᱵᱷᱟᱸᱰᱟᱱ ᱫᱟᱠᱟᱭᱟ ᱢᱮᱱᱛᱮ ᱞᱟᱹᱭ ᱞᱮᱱᱟ᱾ ᱠᱷᱮᱞᱳ ᱠᱷᱚᱵᱚᱨ᱾ ᱱᱮᱥ ᱦᱚᱸ ᱯᱤᱮᱢ ᱦᱳᱥᱴᱮᱞ ᱨᱮ ᱟᱹᱰᱤ ᱡᱟᱠ ᱡᱚᱢᱚᱠ ᱨᱮ ᱠᱷᱮᱞᱳ ᱫᱚ ᱦᱩᱭ ᱞᱮᱱᱟ᱾ ᱛᱚᱵᱮ ᱟᱞᱮ ᱴᱷᱮᱱ ᱨᱮᱱ ᱠᱚᱲᱟ ᱫᱚ ᱵᱟᱨ ᱯᱷᱟᱸᱫᱟ ᱜᱳᱞ ᱛᱮᱠᱚ ᱠᱟᱴᱟᱣ ᱟᱠᱟᱱᱟ᱾ ᱥᱤᱨᱯᱟᱹ ᱪᱟᱯᱟᱫ ᱟᱠᱷᱲᱟ ᱨᱮᱠᱚ ᱛᱟᱦᱮᱸ ᱠᱟᱱᱟ ᱢᱟᱱᱚᱛᱟᱱ ᱨᱟᱝᱠᱷᱟ ᱴᱩᱰᱩ, ᱢᱟᱱᱚᱛᱟᱱ ᱪᱚᱨᱯᱮ ᱥᱚᱨᱮᱱ, ᱢᱟᱱᱚᱛᱟᱱ ᱮᱢᱟᱞᱮ ᱱᱟᱜ ᱠᱚ ᱛᱟᱦᱮᱸ ᱠᱟᱱᱟ᱾ ᱮᱱᱛᱮ ᱨᱮᱦᱚᱸ ᱯᱷᱟᱭᱱᱮᱞ ᱠᱷᱮᱞᱳ ᱡᱚᱛᱚ ᱢᱤᱫᱴᱟᱝ ᱜᱩᱞᱤ ᱠᱚᱲᱟ ᱩᱛᱤ ᱡᱳᱨᱮ ᱵᱚᱞ ᱮ ᱥᱩᱴ ᱨᱟᱠᱟᱵ ᱟᱠᱟᱫ, ᱛᱮᱦᱮᱧ ᱫᱷᱟᱹᱵᱤᱡ ᱛᱮᱦᱚᱸ ᱵᱟᱝ ᱧᱩᱨ ᱟᱠᱟᱱᱟ᱾ ᱢᱮᱥᱤᱱᱟᱨᱤ ᱡᱤᱱᱤᱥ ᱛᱮᱠᱚ ᱧᱮᱞ ᱠᱮᱫᱼᱟ ᱡᱮ ᱵᱟᱝᱟ ᱪᱟᱸᱫᱚ ᱢᱟᱢᱚ ᱴᱷᱮᱱ ᱛᱟᱹᱠᱤᱡ ᱠᱟᱛᱮ ᱦᱮᱱᱟᱝ ᱨᱩᱣᱟᱹᱲ᱾ ᱵᱤᱥᱮᱥ ᱠᱷᱚᱵᱚᱨ᱾ ᱯᱩᱛᱩᱞ ᱥᱩᱱᱩᱢ ᱴᱚᱲᱚᱜ ᱴᱚᱲᱚᱜ ᱯᱟᱨᱠᱚᱢ ᱞᱟᱛᱟᱨ ᱜᱟᱭᱟᱝ ᱜᱩᱭᱩᱝ ᱫᱟᱠᱟᱞ ᱫᱟᱠᱟᱞ ᱟᱛᱩ ᱨᱮ ᱱᱮᱥᱚᱜ ᱥᱟᱠᱨᱟᱛ ᱵᱟᱥᱠᱮ ᱨᱮ 50ᱴᱤ ᱦᱟᱹᱛᱤ ᱠᱚ ᱵᱚᱞᱚ ᱛᱚᱨᱟ ᱞᱮᱱᱟ᱾ ᱢᱟᱹᱡᱷᱤ ᱵᱩᱲᱦᱤ ᱫᱚ ᱵᱟᱰᱟᱭ ᱠᱮᱫ ᱠᱷᱟᱱ ᱞᱚᱴᱟ ᱫᱟᱜ ᱟᱨ ᱯᱟᱨᱠᱚᱢ ᱟᱱᱛᱮ ᱫᱚ ᱵᱟᱹᱴᱤ ᱛᱮ ᱫᱟᱨᱟᱢ ᱫᱟᱜ ᱮ ᱪᱟᱞᱟᱣ ᱞᱮᱱᱟ, ᱛᱚᱵᱮ ᱪᱮᱫ ᱪᱚ ᱥᱮᱵᱟ ᱵᱟᱭ ᱜᱟᱱ ᱞᱮᱫ ᱠᱷᱟᱹᱛᱤᱨ ᱢᱤᱫᱴᱟᱝ ᱟᱹᱰᱤᱭᱟᱹ ᱦᱟᱹᱛᱤ ᱩᱛᱤ ᱡᱳᱨᱮ ᱜᱟᱨᱡᱟᱣ ᱛᱮ ᱥᱩᱴ ᱛᱮ ᱢᱮᱲᱦᱟᱣ ᱠᱟᱛᱮ ᱪᱟᱯᱟᱫ ᱜᱤᱰᱤ ᱟᱠᱟᱫᱮᱭᱟ᱾ ᱩᱱᱤ ᱵᱩᱲᱦᱤ ᱫᱚᱭ ᱧᱩᱨ ᱟᱠᱟᱱᱟ ᱯᱤᱮᱢ ᱦᱳᱥᱴᱮᱞ ᱛᱟᱞᱟ ᱠᱩᱞᱦᱤ ᱟᱛᱩ ᱨᱮ᱾ ᱵᱟᱫ ᱵᱟᱹᱠᱤ ᱠᱚᱲᱟ ᱠᱩᱲᱤ ᱦᱟᱲᱟᱢ ᱵᱩᱲᱦᱤ ᱜᱤᱫᱟᱹᱨ ᱯᱤᱫᱟᱹᱨ ᱫᱚ ᱡᱚᱛᱚ ᱵᱚᱛᱚᱨ ᱛᱮ ᱡᱟᱹᱱᱩᱢ ᱡᱟᱦᱟᱸ ᱥᱮᱱ ᱠᱚ ᱫᱟᱹᱲ ᱵᱚᱞᱚ ᱪᱟᱵᱟ ᱟᱠᱟᱱᱟ᱾ ᱫᱚᱥᱟᱨ ᱫᱤᱱ ᱦᱚᱸ 10ᱴᱟ ᱛᱮᱦᱚᱸ ᱵᱟᱠᱚ ᱚᱰᱚᱠ ᱫᱟᱲᱮ ᱟᱠᱟᱫ ᱠᱷᱟᱱ ᱯᱷᱚᱨᱮᱥᱴᱚᱨ ᱦᱮᱡ ᱠᱟᱛᱮ ᱠᱟᱴᱟ ᱠᱟᱴᱤ ᱛᱮᱠᱚ ᱯᱟᱱᱟ ᱚᱰᱚᱠ ᱠᱟᱜ ᱠᱚᱣᱟ᱾ ᱮᱱᱛᱮ ᱨᱮᱦᱚᱸ ᱢᱤᱫᱴᱟᱝ 50 ᱵᱚᱨᱥᱚ ᱦᱟᱲᱟᱢ ᱯᱮ ᱢᱟᱦᱟ ᱡᱟᱠ ᱯᱟᱸᱡᱟ ᱠᱟᱛᱮ ᱵᱟᱠᱚ ᱧᱟᱢ ᱫᱟᱲᱮ ᱟᱠᱟᱫᱮ ᱠᱷᱟᱹᱛᱤᱨ ᱯᱩᱞᱤᱥ ᱥᱮᱛᱟᱜ ᱟᱹᱜᱩ ᱠᱟᱛᱮ ᱠᱚ ᱡᱷᱤᱡ ᱧᱟᱢ ᱟᱠᱟᱫᱮᱭᱟ᱾ ᱯᱩᱞᱤᱥ ᱠᱚ ᱟᱭᱩᱢᱟᱹᱱ ᱠᱮᱜᱼᱟ ᱡᱮ ᱵᱟᱝᱟ ᱥᱩᱠᱨᱤ ᱰᱷᱩᱢᱵᱟᱹᱜ ᱨᱮᱭᱟᱜ ᱫᱷᱟᱲᱟ ᱞᱮᱱ ᱠᱷᱟᱹᱛᱤᱨ ᱛᱮ ᱯᱤᱴᱷᱟᱹ ᱨᱟᱯᱟᱜ ᱴᱩᱠᱩᱡ ᱞᱮᱵᱮᱫ ᱨᱟᱹᱯᱩᱫ ᱟᱠᱟᱫ ᱛᱮ ᱥᱟᱠᱨᱟᱛ ᱵᱟᱥᱠᱮ ᱞᱮᱴᱚ ᱠᱟᱨᱟᱭ ᱛᱮ ᱟᱹᱨᱩᱵ ᱟᱠᱟᱱᱟᱭ᱾ ᱥᱟᱸᱜᱮ ᱥᱟᱝ ᱠᱚ ᱜᱤᱨᱚᱯ ᱟᱠᱟᱫᱮᱭᱟ᱾ ᱛᱮᱦᱮᱧ ᱫᱷᱟᱹᱵᱤᱡ ᱟᱡᱟᱜ ᱵᱤᱪᱟᱹᱨ ᱪᱟᱹᱞᱩ ᱢᱮᱱᱟᱜᱼᱟ ᱵᱟᱨᱤᱯᱚᱫᱟ ᱦᱟᱭ ᱠᱳᱨᱴ ᱫᱚᱞᱟᱱ ᱪᱚᱴ ᱨᱮ᱾ ᱪᱟᱠᱚᱵᱟᱢ ᱟᱛᱩ ᱨᱮ ᱢᱤᱫᱴᱟᱝ ᱥᱚᱨᱯᱚᱧᱪ ᱟᱹᱭᱩᱵ ᱡᱚᱦᱚᱜ ᱫᱟᱜ ᱨᱮ ᱦᱩᱛᱩᱢᱚᱜ ᱮ ᱪᱟᱞᱟᱜ ᱠᱷᱟᱱ ᱡᱚᱦᱚᱜ ᱢᱤᱫᱴᱟᱝ ᱪᱟᱪᱟᱨᱦᱟᱜ ᱨᱮᱴᱚ ᱯᱮᱸᱫᱟ ᱨᱮ ᱛᱷᱤᱭᱟᱹ ᱧᱟᱢ ᱠᱮᱫᱮ ᱠᱷᱟᱱᱮ ᱫᱟᱯᱟ ᱫᱟᱯᱤ ᱫᱟᱯᱟ ᱫᱟᱯᱤ ᱠᱤᱱ ᱠᱟᱹᱭᱡᱟᱹ ᱞᱮᱱᱟ ᱨᱟᱛᱤ 12ᱴᱟ ᱫᱷᱟᱹᱵᱤᱡ᱾ ᱢᱤᱫᱴᱟᱝ ᱵᱚᱨᱥᱮ ᱮᱸᱜᱟ ᱟᱹᱠᱤᱱᱟᱜ ᱠᱟᱹᱭᱡᱟᱹ ᱫᱟᱭᱟ ᱜᱮ ᱟᱸᱡᱚᱢ ᱠᱮᱫ ᱠᱷᱟᱹᱛᱤᱨ ᱵᱤᱪᱚᱠ ᱛᱮ ᱫᱚ ᱵᱟᱹᱴᱤ ᱢᱟᱠᱟᱲ ᱠᱮᱸᱫᱟ ᱫᱟᱜ